ᱡᱚᱦᱟᱨ, ᱤᱧ ᱜᱮ ᱢᱚᱦᱮᱱᱫᱨᱚᱱᱟᱛᱷ ᱢᱟᱨᱰᱤ᱾ ᱛᱮᱦᱮᱧ ᱫᱚ ᱟᱵᱚ ᱥᱟᱱᱛᱟᱲᱤ ᱛᱮ ᱥᱚᱝᱠᱷᱭᱟ ᱵᱟᱝ ᱮᱞ ᱠᱷᱟᱴᱚ ᱛᱮ ᱟᱨ ᱡᱤᱞᱤᱧ ᱛᱮ ᱚᱠᱟ ᱞᱮᱠᱟ ᱠᱚ ᱨᱟᱹᱲᱟ, ᱚᱱᱟ ᱜᱮ ᱱᱚᱣᱟ ᱵᱷᱤᱰᱤᱭᱳ ᱨᱮᱫᱚ ᱥᱚᱫᱚᱨ ᱟᱠᱟᱱᱟ᱾ ᱡᱟᱦᱟᱸᱭ ᱠᱚ ᱱᱚᱣᱟ ᱪᱮᱱᱮᱞ ᱵᱚᱱ ᱱᱟᱣᱟ ᱜᱮᱭᱟ, ᱵᱟᱵᱚᱱ ᱥᱟᱵᱥᱠᱨᱟᱭᱤᱵ ᱟᱠᱟᱫᱼᱟ, ᱮᱱᱠᱷᱟᱱ ᱫᱚ ᱥᱟᱵᱥᱠᱨᱟᱭᱤᱵ ᱠᱟᱛᱮ ᱵᱮᱞ ᱵᱚᱴᱚᱢ ᱚᱛᱟ ᱛᱚᱨᱟ ᱠᱟᱜ ᱢᱮ᱾ ᱵᱮᱞ ᱵᱚᱴᱚᱢ ᱠᱚ ᱚᱛᱟ ᱞᱮᱠᱷᱟᱱ ᱨᱚᱠᱟ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱮᱱᱠᱷᱟᱱ ᱱᱤᱛᱚᱜ ᱫᱚ ᱵᱷᱤᱰᱤᱭᱳ ᱥᱮᱫ ᱯᱟᱹᱨᱤ ᱵᱚᱱ ᱞᱟᱦᱟ ᱞᱮᱱ ᱜᱮ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, 11 ᱠᱷᱟᱴᱚ ᱛᱮᱫᱚ ᱠᱚ ᱢᱮᱛᱟᱜᱼᱟ 11, 12 ᱠᱷᱟᱴᱚ ᱛᱮᱫᱚ ᱠᱚ ᱢᱮᱛᱟᱜᱼᱟ 12, 13 ᱠᱷᱟᱴᱚ ᱛᱮᱫᱚ ᱠᱚ ᱢᱮᱛᱟᱜᱼᱟ 13, 14 ᱠᱷᱟᱴᱚ ᱛᱮᱫᱚ ᱠᱚ ᱢᱮᱛᱟᱜᱼᱟ 14, 15 ᱠᱷᱟᱴᱚ ᱛᱮᱫᱚ ᱠᱚ ᱢᱮᱛᱟᱜᱼᱟ 15, 16 ᱠᱷᱟᱴᱚ ᱛᱮᱫᱚ ᱠᱚ ᱢᱮᱛᱟᱜᱼᱟ 16, 17 ᱠᱷᱟᱴᱚ ᱛᱮᱫᱚ ᱠᱚ ᱢᱮᱛᱟᱜᱼᱟ 17, 18 ᱠᱷᱟᱴᱚ ᱛᱮᱫᱚ ᱠᱚ ᱢᱮᱛᱟᱜᱼᱟ 18, 19 ᱠᱷᱟᱴᱚ ᱛᱮᱫᱚ ᱠᱚ ᱢᱮᱛᱟᱜᱼᱟ 19, 20 ᱠᱷᱟᱴᱚ ᱛᱮᱫᱚ ᱠᱚ ᱢᱮᱛᱟᱜᱼᱟ 20, 21 ᱠᱷᱟᱴᱚ ᱛᱮᱫᱚ ᱠᱚ ᱢᱮᱛᱟᱜᱼᱟ 21, 22 ᱠᱷᱟᱴᱚ ᱛᱮᱫᱚ ᱠᱚ ᱢᱮᱛᱟᱜᱼᱟ 22, 23 ᱠᱷᱟᱴᱚ ᱛᱮᱫᱚ ᱠᱚ ᱢᱮᱛᱟᱜᱼᱟ 23, 24 ᱠᱷᱟᱴᱚ ᱛᱮᱫᱚ ᱠᱚ ᱢᱮᱛᱟᱜᱼᱟ 24, 25 ᱠᱷᱟᱴᱚ ᱛᱮᱫᱚ ᱠᱚ ᱢᱮᱛᱟᱜᱼᱟ 25, 26 ᱠᱷᱟᱴᱚ ᱛᱮᱫᱚ ᱠᱚ ᱢᱮᱛᱟᱜᱼᱟ 26, 27 ᱠᱷᱟᱴᱚ ᱛᱮᱫᱚ ᱠᱚ ᱢᱮᱛᱟᱜᱼᱟ 27, 28 ᱠᱷᱟᱴᱚ ᱛᱮᱫᱚ ᱠᱚ ᱢᱮᱛᱟᱜᱼᱟ 28᱾ 29 ᱠᱷᱟᱴᱚ ᱛᱮᱫᱚ ᱠᱚ ᱢᱮᱛᱟᱜᱼᱟ 29᱾ 30 ᱠᱷᱟᱴᱚ ᱛᱮᱫᱚ ᱠᱚ ᱢᱮᱛᱟᱜᱼᱟ 30᱾ 31 ᱠᱷᱟᱴᱚ ᱛᱮ 31᱾ 32 ᱠᱷᱟᱴᱚ ᱛᱮ 32᱾ 33 ᱠᱷᱟᱴᱚ ᱛᱮ 33᱾ 34 ᱠᱷᱟᱴᱚ ᱛᱮ 34᱾ 35 ᱠᱷᱟᱴᱚ ᱛᱮ 35᱾ 36 ᱠᱷᱟᱴᱚ ᱛᱮ 36᱾ 37, 37 ᱠᱷᱟᱴᱚ ᱛᱮᱫᱚ᱾ 38 ᱠᱷᱟᱴᱚ ᱛᱮᱫᱚ 38᱾ 39 ᱠᱷᱟᱴᱚ ᱛᱮᱫᱚ 39᱾ 40 ᱠᱷᱟᱴᱚ ᱛᱮᱫᱚ 40᱾ 41 ᱠᱷᱟᱴᱚ ᱛᱮᱫᱚ 41᱾ 42 ᱠᱷᱟᱴᱚ ᱛᱮᱫᱚ 42᱾ 43 ᱠᱷᱟᱴᱚ ᱛᱮᱫᱚ 43᱾ 44 ᱠᱷᱟᱴᱚ ᱛᱮᱫᱚ 44᱾ 45 ᱠᱷᱟᱴᱚ ᱛᱮ 45᱾ 46 ᱠᱷᱟᱴᱚ ᱛᱮᱫᱚ 46᱾ 47 ᱠᱷᱟᱴᱚ ᱛᱮᱫᱚ 47᱾ 48 ᱠᱷᱟᱴᱚ ᱛᱮ 48᱾ 49 ᱠᱷᱟᱴᱚ ᱛᱮᱫᱚ 49᱾ 50 ᱠᱷᱟᱴᱚ ᱛᱮᱫᱚ 50᱾ 51, 51᱾ 52 ᱠᱷᱟᱴᱚ ᱛᱮ 52᱾ 53 ᱠᱷᱟᱴᱚ ᱛᱮ 53᱾ 54 ᱠᱷᱟᱴᱚ ᱛᱮ 54᱾ 55 ᱠᱷᱟᱴᱚ ᱛᱮ 55᱾ 56 ᱠᱷᱟᱴᱚ ᱛᱮᱫᱚ 56᱾ 57 ᱠᱷᱟᱴᱚ ᱛᱮᱫᱚ 57᱾ 58 ᱠᱷᱟᱴᱚ ᱛᱮᱫᱚ 58᱾ 59 ᱠᱷᱟᱴᱚ ᱛᱮᱫᱚ 59᱾ 60 ᱠᱷᱟᱴᱚ ᱛᱮᱫᱚ 60᱾ 61, ᱠᱷᱟᱴᱚ ᱛᱮᱫᱚ 61᱾ 62, ᱠᱷᱟᱴᱚ ᱛᱮ 62᱾ 63, ᱠᱷᱟᱴᱚ ᱛᱮᱫᱚ 64᱾ 64, ᱠᱷᱟᱴᱚ ᱛᱮᱫᱚ 64᱾ 65, ᱠᱷᱟᱴᱚ ᱛᱮᱫᱚ 65᱾ 66, ᱠᱷᱟᱴᱚ ᱛᱮᱫᱚ 66᱾ 67, ᱠᱷᱟᱴᱚ ᱛᱮᱫᱚ 67᱾ 68, ᱠᱷᱟᱴᱚ ᱛᱮᱫᱚ 68᱾ 69, ᱠᱷᱟᱴᱚ ᱛᱮᱫᱚ 69᱾ 70, ᱠᱷᱟᱴᱚ ᱛᱮᱫᱚ 70᱾ 71, ᱠᱷᱟᱴᱚ ᱛᱮᱫᱚ 71᱾ 72, ᱠᱷᱟᱴᱚ ᱛᱮᱫᱚ 72᱾ 73, ᱠᱷᱟᱴᱚ ᱛᱮᱫᱚ 73᱾ 74, ᱠᱷᱟᱴᱚ ᱛᱮ 74᱾ 75, ᱠᱷᱟᱴᱚ ᱛᱮ 75᱾ 76, ᱠᱷᱟᱴᱚ ᱛᱮ 76᱾ 77, ᱠᱷᱟᱴᱚ ᱛᱮ 77᱾ 78, ᱠᱷᱟᱴᱚ ᱛᱮ 78᱾ 79, ᱠᱷᱟᱴᱚ ᱛᱮ 79᱾ 80, ᱠᱷᱟᱴᱚ ᱛᱮ 80᱾ 81, ᱠᱷᱟᱴᱚ ᱛᱮ 81᱾ 82, ᱠᱷᱟᱴᱚ ᱛᱮ 82᱾ 83, ᱠᱷᱟᱴᱚ ᱛᱮ 83᱾ 84, ᱠᱷᱟᱴᱚ ᱛᱮᱫᱚ 84᱾ 85, ᱠᱷᱟᱴᱚ ᱛᱮᱫᱚ 85᱾ 86, ᱠᱷᱟᱴᱚ ᱛᱮ 86᱾ 87, ᱠᱷᱟᱴᱚ ᱛᱮᱫᱚ 87᱾ 88, ᱠᱷᱟᱴᱚ ᱛᱮᱫᱚ 88᱾ 89, ᱠᱷᱟᱴᱚ ᱛᱮᱫᱚ 89᱾ 90, ᱠᱷᱟᱴᱚ ᱛᱮᱫᱚ 90᱾ 91, ᱠᱷᱟᱴᱚ ᱛᱮᱫᱚ 91᱾ 92, ᱠᱷᱟᱴᱚ ᱛᱮᱫᱚ 92᱾ 93, ᱠᱷᱟᱴᱚ ᱛᱮᱫᱚ 93᱾ 94, ᱠᱷᱟᱴᱚ ᱛᱮᱫᱚ 94᱾ 95, ᱠᱷᱟᱴᱚ ᱛᱮᱫᱚ 95᱾ 96, ᱠᱷᱟᱴᱚ ᱛᱮᱫᱚ 96᱾ 97, ᱠᱷᱟᱴᱚ ᱛᱮᱫᱚ 97᱾ 98, ᱠᱷᱟᱴᱚ ᱛᱮ 98᱾ 99, ᱠᱷᱟᱴᱚ ᱛᱮ 99᱾ 100᱾